ᱨᱮᱱ ᱜᱮ ᱢᱟᱪᱮᱫ ᱴᱩᱠᱨᱟᱹ ᱴᱩᱠᱨᱟᱹ ᱠᱟᱛᱮᱫ ᱮ ᱜᱤᱰᱤ ᱟᱠᱟᱫᱮᱭᱟ ᱜᱟᱹᱰᱭᱟᱹ ᱫᱷᱟᱨᱮ ᱨᱮ, ᱜᱟᱰᱟ ᱫᱷᱟᱨᱮ ᱨᱮ᱾ ᱩᱱᱤ ᱢᱟᱪᱮᱫᱟᱜ ᱡᱟᱛᱮ ᱯᱷᱟᱸᱥᱤ ᱦᱩᱭᱩᱜ ᱢᱟ, ᱞᱚᱜᱚᱱ ᱛᱮ ᱞᱚᱜᱚᱱ ᱯᱷᱟᱸᱥᱤ ᱦᱩᱭᱩᱜ ᱢᱟ, ᱚᱱᱟ ᱨᱮᱱᱟᱜ ᱢᱤᱫᱴᱮᱱ ᱢᱟᱨᱟᱝ ᱨᱮᱞᱤ, ᱢᱟᱨᱟᱝ ᱠᱚᱰᱨᱟ ᱨᱟᱸᱜᱟᱣᱱᱟ ᱱᱚᱣᱟ ᱨᱟᱢᱯᱩᱨ ᱦᱟᱴ ᱪᱮᱛᱟᱱ ᱨᱮ ᱱᱤᱛᱚᱜ ᱵᱚᱱ ᱧᱮᱞ ᱧᱟᱢᱮᱫᱼᱟ ᱥᱮ ᱚᱸᱰᱮ ᱱᱤᱛᱚᱜ ᱱᱚᱣᱟ ᱨᱮᱞᱤ ᱦᱩᱭᱩᱜ ᱠᱟᱱᱟ, ᱡᱟᱛᱮ ᱠᱷᱩᱱᱤ ᱫᱷᱚᱨᱥᱚᱠ ᱩᱱᱤ ᱢᱚᱱᱳᱡᱽ ᱯᱟᱞ ᱞᱚᱜᱚᱱ ᱛᱮ ᱞᱚᱜᱚᱱ ᱯᱷᱟᱸᱥᱤ ᱦᱩᱭᱩᱜ ᱛᱟᱭ ᱢᱟ᱾ ᱠᱟᱱᱟ, ᱡᱟᱦᱟᱸᱭ ᱯᱮ ᱵᱟᱲᱟᱭ ᱜᱮᱭᱟ, ᱛᱮᱦᱮᱧ ᱯᱨᱟᱭ ᱢᱤᱫ ᱪᱟᱸᱫᱚ ᱫᱷᱩᱨᱤᱭᱟᱹ ᱡᱟᱦᱟᱸ ᱪᱟᱞᱟᱜ ᱠᱟᱱᱟ ᱤᱞᱮᱠᱴᱨᱚᱱᱤᱠ ᱢᱤᱰᱤᱭᱟ ᱮᱵᱚᱝ ᱡᱟᱦᱟᱸ ᱢᱤᱰᱤᱭᱟ ᱠᱚᱨᱮ ᱯᱮ ᱠᱷᱚᱵᱚᱨ ᱯᱮ ᱧᱟᱢ ᱠᱟᱜᱼᱟ ᱡᱮ ᱱᱚᱣᱟ ᱨᱟᱢᱯᱩᱨ ᱦᱟᱴ ᱪᱮᱛᱟᱱ ᱨᱮ, ᱨᱟᱢᱯᱩᱨ ᱦᱟᱴ ᱪᱮᱛᱟᱱ ᱨᱮ 13 ᱵᱚᱪᱷᱚᱨ ᱵᱚᱭᱚᱥ ᱨᱮᱱ ᱢᱤᱫᱴᱮᱱ ᱯᱟᱲᱦᱟᱜ ᱢᱟᱹᱭ ᱜᱤᱫᱟᱹᱨ, ᱩᱱᱤ ᱯᱟᱲᱦᱟᱜ ᱢᱟᱹᱭ ᱜᱤᱫᱽᱨᱟᱹ ᱟᱭᱟᱜ ᱥᱠᱩᱞ ᱨᱮᱱ ᱜᱮ ᱢᱟᱪᱮᱫ ᱴᱩᱠᱨᱟᱹ ᱴᱩᱠᱨᱟᱹ ᱠᱟᱛᱮᱫ ᱮ ᱜᱤᱰᱤ ᱟᱠᱟᱫᱮᱭᱟ ᱜᱟᱹᱰᱭᱟᱹ ᱫᱷᱟᱨᱮ ᱨᱮ, ᱜᱟᱰᱟ ᱫᱷᱟᱨᱮ ᱨᱮ᱾ ᱩᱱᱤ ᱢᱟᱪᱮᱫᱟᱜ ᱡᱟᱛᱮ ᱯᱷᱟᱸᱥᱤ ᱦᱩᱭᱩᱜ ᱢᱟ, ᱞᱚᱜᱚᱱ ᱛᱮ ᱞᱚᱜᱚᱱ ᱯᱷᱟᱸᱥᱤ ᱦᱩᱭᱩᱜ ᱢᱟ, ᱚᱱᱟ ᱨᱮᱱᱟᱜ ᱢᱤᱫᱴᱮᱱ ᱢᱟᱨᱟᱝ ᱨᱮᱞᱤ, ᱢᱟᱨᱟᱝ ᱠᱚᱰᱨᱟ ᱨᱟᱸᱜᱟᱣᱱᱟ ᱱᱚᱣᱟ ᱨᱟᱢᱯᱩᱨ ᱦᱟᱴ ᱪᱮᱛᱟᱱ ᱨᱮ ᱱᱤᱛᱚᱜ ᱵᱚᱱ ᱧᱮᱞ ᱧᱟᱢᱮᱫᱼᱟ ᱥᱮ ᱚᱸᱰᱮ ᱱᱤᱛᱚᱜ ᱱᱚᱣᱟ ᱨᱮᱞᱤ ᱦᱩᱭᱩᱜ ᱠᱟᱱᱟ, ᱡᱟᱛᱮ ᱠᱷᱩᱱᱤ ᱫᱷᱚᱨᱥᱚᱠ ᱩᱱᱤ ᱢᱚᱱᱳᱡᱽ ᱯᱟᱞ ᱞᱚᱜᱚᱱ ᱛᱮ ᱞᱚᱜᱚᱱ ᱯᱷᱟᱸᱥᱤ ᱦᱩᱭᱩᱜ ᱛᱟᱭ ᱢᱟ᱾ ᱚᱱᱟ ᱥᱟᱶ ᱥᱟᱶᱛᱮ ᱡᱟᱦᱟᱸᱭ ᱡᱚᱲᱟᱣ ᱢᱮᱱᱟᱜ ᱠᱚᱣᱟ ᱩᱱᱠᱩᱣᱟᱜ ᱦᱚᱸ ᱡᱟᱛᱮ ᱛᱚᱫᱚᱱᱛᱚ ᱟᱣᱛᱟ ᱨᱮᱠᱚ ᱦᱤᱡᱩᱜ ᱢᱟ, ᱚᱱᱟ ᱨᱮᱱᱟᱜ ᱛᱮᱦᱮᱧ ᱨᱟᱸᱜᱟᱣᱱᱟ ᱡᱟᱢᱮᱞᱟᱭ, ᱨᱟᱸᱜᱟᱣᱱᱟ ᱨᱮᱞᱤ ᱱᱚᱣᱟ ᱨᱟᱢᱯᱩᱨ ᱨᱮᱱᱟᱜ ᱪᱚᱠ ᱨᱮ, ᱨᱟᱢᱯᱩᱨ ᱦᱟᱴ ᱨᱮᱱᱟᱜ ᱪᱚᱠ ᱨᱮ ᱱᱤᱛᱚᱜ ᱟᱯᱮ ᱯᱮ ᱧᱮᱞ ᱧᱟᱢ ᱮᱫᱟ᱾ ᱱᱤᱛᱚᱜ ᱦᱚᱸ ᱪᱟᱞᱟᱜ ᱠᱟᱱᱟ ᱚᱱᱟ ᱨᱟᱸᱜᱟᱣᱱᱟ ᱟᱨ ᱨᱮᱞᱤ ᱟᱨ ᱨᱟᱸᱜᱟᱣᱱᱟ ᱠᱚᱰᱨᱟ ᱟᱨ ᱱᱚᱣᱟ ᱨᱚᱲ᱾ ᱚᱠᱟ ᱠᱚᱨᱮᱱ ᱦᱚᱲ ᱯᱮ ᱡᱟᱣᱨᱟ ᱟᱠᱟᱱᱟ ᱛᱮᱦᱮᱧ? ᱱᱚᱰᱮ ᱫᱚ ᱱᱚᱣᱟ ᱢᱮᱱ ᱜᱟᱱᱚᱜᱼᱟ, ᱯᱚᱥᱪᱤᱢ ᱵᱟᱝᱞᱟ ᱨᱮᱱᱟᱜ ᱩᱛᱛᱚᱨ ᱵᱚᱝᱜᱚ ᱟᱨ ᱫᱚᱠᱠᱷᱤᱱ ᱵᱚᱝᱜᱚ ᱨᱮᱱᱟᱜ ᱵᱤᱵᱷᱤᱱᱱᱚ ᱡᱮᱞᱟ ᱨᱮᱱ ᱵᱤᱵᱷᱤᱱᱱᱚ ᱥᱚᱝᱜᱚᱴᱷᱚᱱ ᱠᱚ, ᱵᱤᱵᱷᱤᱱᱱᱚ ᱥᱚᱝᱜᱚᱴᱷᱚᱱ ᱨᱮᱱ ᱠᱚᱰᱨᱟ ᱞᱟᱹᱣᱲᱤᱭᱟᱹ ᱠᱚ, ᱠᱚᱰᱨᱟ ᱥᱚᱦᱮᱫ ᱠᱚ, ᱥᱟᱶᱛᱟ ᱫᱩᱞᱟᱹᱲᱤᱭᱟᱹ ᱠᱚ, ᱚᱱᱚᱞᱤᱭᱟᱹ ᱠᱚ, ᱥᱟᱱᱟᱢ ᱠᱚᱜᱮ ᱛᱮᱦᱮᱧ ᱱᱚᱣᱟ ᱨᱮᱱᱟᱜ ᱨᱮᱞᱤ ᱨᱮᱠᱚ ᱦᱮᱡ ᱟᱠᱟᱱᱟ᱾ ᱟᱨ ᱢᱚᱱᱳᱡᱽ ᱯᱟᱞᱟᱜ ᱯᱷᱟᱸᱥᱤ ᱡᱟᱛᱮ ᱦᱩᱭᱩᱜ ᱢᱟ ᱟᱨ ᱚᱲᱟᱜ ᱦᱚᱲ ᱥᱟᱶᱛᱮ ᱛᱟᱢᱟᱢ ᱟᱹᱫᱤᱵᱟᱹᱥᱤ ᱠᱚ ᱡᱟᱛᱮ ᱵᱤᱪᱟᱹᱨ ᱠᱚ ᱧᱟᱢ ᱢᱟ, ᱚᱱᱟ ᱞᱟᱹᱜᱤᱫ ᱥᱟᱨᱟ ᱯᱚᱥᱪᱤᱢ ᱵᱟᱝᱞᱟ ᱠᱷᱚᱱ ᱛᱟᱢᱟᱢ ᱥᱟᱱᱛᱟᱲ ᱠᱚ ᱦᱮᱡ ᱟᱠᱟᱱᱟ᱾ 10 ᱛᱷᱮᱠᱮ 15 ᱦᱟᱡᱟᱨ ᱥᱟᱱᱛᱟᱲ ᱛᱮᱦᱮᱧ ᱟᱨ ᱱᱚᱣᱟ ᱵᱤᱪᱟᱹᱨ ᱧᱟᱢ ᱞᱟᱹᱜᱤᱫ ᱠᱚ ᱦᱮᱡ ᱟᱠᱟᱱᱟ ᱱᱚᱰᱮ᱾ ᱯᱩᱞᱤᱥ ᱯᱨᱚᱥᱟᱥᱚᱱᱟᱜ ᱵᱷᱩᱢᱤᱠᱟ ᱤᱫᱤ ᱠᱟᱛᱮ ᱪᱮᱫ? ᱯᱩᱞᱤᱥ ᱯᱨᱚᱥᱟᱥᱚᱱ ᱫᱚ ᱮᱠᱫᱚᱢ ᱢᱟᱱᱮ ᱟᱹᱰᱤ ᱚᱱᱦᱮᱲᱟ ᱵᱷᱩᱢᱤᱠᱟ᱾ ᱯᱩᱞᱤᱥ ᱯᱨᱚᱥᱟᱥᱚᱱ ᱪᱮᱛᱟᱱ ᱟᱨ ᱟᱞᱮ ᱯᱟᱦᱴᱟ ᱠᱷᱚᱱ ᱟᱹᱰᱤ ᱚᱱᱦᱮᱲᱟ ᱵᱷᱩᱢᱤᱠᱟ ᱞᱮ ᱧᱮᱞ ᱧᱟᱢ ᱮᱫᱟ᱾ ᱠᱳᱱᱳ ᱪᱮᱫ ᱛᱮᱫ ᱦᱚᱸ ᱵᱷᱩᱢᱤᱠᱟ ᱵᱟᱹᱱᱩᱜ ᱛᱟᱠᱚᱣᱟ᱾ ᱨᱟᱡᱽᱱᱳᱭᱛᱤᱠ ᱫᱚᱞ ᱟᱨ ᱯᱩᱞᱤᱥ ᱯᱨᱚᱥᱟᱥᱚᱱ, ᱯᱩᱞᱤᱥ ᱯᱨᱚᱥᱟᱥᱚᱱ ᱨᱟᱡᱽᱱᱳᱭᱛᱤᱠ ᱫᱚᱞᱟᱜ ᱡᱟᱸᱜᱟ ᱠᱚ ᱪᱟᱴᱚᱜ ᱮᱫᱟ᱾ ᱚᱱᱟ ᱡᱟᱸᱜᱟ ᱪᱟᱴᱚ ᱠᱷᱚᱱ ᱥᱟᱦᱟ ᱠᱟᱛᱮ ᱟᱞᱮ ᱞᱮ ᱞᱟᱹᱭᱟ, ᱱᱤᱨᱚᱯᱮᱠᱠᱷᱚ ᱛᱚᱫᱚᱱᱛᱚ ᱦᱟᱛᱟᱣ ᱯᱮ, ᱵᱟᱝᱠᱷᱟᱡ ᱫᱚ ᱡᱟᱦᱟᱸᱭ ᱮᱥᱤ ᱚᱲᱟᱜ ᱠᱷᱚᱱ ᱡᱟᱦᱟᱸᱭ ᱟᱯᱮ ᱠᱚ ᱯᱚᱨᱤᱪᱟᱞᱚᱱᱟᱭᱮᱫ ᱯᱮᱭᱟ, ᱩᱱᱠᱩ ᱫᱚ ᱡᱷᱟᱴᱟ ᱞᱟᱴᱷᱤ ᱵᱟᱠᱚ ᱧᱟᱢᱟ᱾ ᱯᱳᱭᱞᱳ ᱫᱚ ᱡᱷᱟᱴᱟ ᱞᱟᱴᱷᱤ ᱟᱯᱮ ᱯᱮ ᱧᱟᱢᱟ᱾ ᱟᱞᱮ ᱟᱹᱫᱤᱵᱟᱹᱥᱤ ᱥᱚᱢᱟᱡᱽ ᱨᱮᱱ ᱡᱟᱦᱟᱸᱭ ᱜᱚᱜᱚ ᱦᱚᱲ ᱠᱚ, ᱯᱳᱭᱞᱳ ᱡᱷᱟᱴᱟ ᱫᱚ ᱥᱮ ᱡᱚᱱᱚᱜ ᱢᱩᱴᱤ ᱫᱚ ᱟᱯᱮ ᱠᱚ ᱮᱢᱟ ᱯᱮᱭᱟ᱾ ᱚᱱᱟᱛᱮ ᱟᱯᱮ ᱱᱤᱨᱚᱯᱮᱠᱠᱷᱚ ᱛᱚᱫᱚᱱᱛᱚ ᱡᱟᱛᱮ ᱯᱩᱞᱤᱥ ᱯᱨᱚᱥᱟᱥᱚᱱ ᱠᱚ ᱦᱟᱛᱟᱣ ᱢᱟ, ᱚᱱᱟ ᱦᱚᱸ ᱱᱚᱰᱮ ᱠᱷᱚᱱ ᱫᱟᱹᱵᱤ ᱡᱟᱱᱟᱜ ᱠᱟᱱᱟ᱾ ᱛᱟᱲᱟᱛᱟᱲᱤ ᱢᱚᱫᱽᱫᱷᱮ ᱨᱮ ᱡᱩᱫᱤ ᱱᱚᱣᱟ ᱨᱮᱱᱟᱜ ᱠᱟᱹᱢᱤ ᱦᱚᱨᱟ ᱠᱚ ᱡᱩᱫᱤ ᱴᱷᱤᱠ ᱴᱷᱟᱠ ᱡᱩᱫᱤ ᱵᱟᱝ ᱪᱟᱞᱟᱜᱼᱟ, ᱟᱯᱮᱭᱟᱜ ᱯᱚᱨᱚᱵᱚᱨᱛᱤ ᱫᱤᱱ ᱨᱮ ᱱᱚᱣᱟ ᱨᱮᱱᱟᱜ ᱪᱮᱫ ᱯᱚᱫᱚᱠᱷᱮᱯ ᱯᱮ ᱦᱟᱛᱟᱣᱟ? ᱱᱤᱛᱚᱜ ᱱᱚᱣᱟ ᱡᱩᱫᱤ ᱴᱷᱤᱠ ᱴᱷᱟᱠ ᱛᱚᱫᱚᱱᱛᱚ ᱡᱩᱫᱤ ᱵᱟᱝ ᱦᱩᱭᱩᱜᱼᱟ, ᱴᱷᱤᱠ ᱴᱷᱟᱠ ᱛᱚᱫᱚᱱᱛᱚ ᱛᱟᱞᱟᱛᱮ ᱡᱩᱫᱤ ᱯᱷᱟᱸᱥᱤ ᱥᱟᱶ ᱥᱟᱶᱛᱮ ᱡᱟᱦᱟᱸᱭ ᱠᱚ ᱡᱚᱲᱟᱣ ᱢᱮᱱᱟᱜ ᱠᱚᱣᱟ ᱩᱱᱠᱩ ᱠᱚ ᱡᱩᱫᱤ ᱱᱚᱣᱟ ᱟᱣᱛᱟ ᱨᱮ ᱵᱟᱠᱚ ᱦᱤᱡᱩᱜᱼᱟ, ᱛᱚᱫᱚᱱᱛᱚ ᱟᱣᱛᱟ ᱨᱮ, ᱛᱟᱦᱞᱮ ᱢᱟᱨᱟᱝ ᱠᱷᱚᱱ ᱢᱟᱨᱟᱝ ᱟᱸᱫᱳᱲ, ᱠᱚᱸᱰᱨᱟᱣᱟᱱᱟ ᱟᱸᱫᱳᱲ, ᱱᱚᱣᱟ ᱨᱟᱸᱜᱟᱣᱱᱟ ᱟᱸᱫᱳᱲ ᱫᱚ ᱪᱟᱞᱟᱣ ᱤᱫᱤᱜ ᱜᱮᱭᱟ ᱥᱟᱨᱟ ᱯᱚᱥᱪᱤᱢ ᱵᱟᱝᱞᱟ ᱡᱩᱲᱮ, ᱮᱢᱚᱱ ᱪᱮᱫ ᱵᱷᱟᱨᱚᱛ ᱵᱚᱨᱥᱚ ᱡᱩᱲᱮ ᱦᱚᱸ ᱱᱚᱣᱟ ᱟᱹᱫᱤᱵᱟᱹᱥᱤ ᱮᱞᱟᱠᱟ ᱨᱮ ᱪᱟᱞᱟᱣ ᱫᱟᱲᱮᱭᱟᱜᱼᱟ᱾ ᱱᱚᱣᱟ ᱦᱩᱸᱥᱤᱭᱟᱨᱤ ᱱᱚᱰᱮ ᱠᱷᱚᱱ ᱮᱢ ᱦᱩᱭᱩᱜ ᱠᱟᱱᱟ᱾ ᱢᱤᱫᱴᱮᱡ ᱜᱮ ᱵᱤক্ষᱳᱵᱷ ᱟᱞᱮᱭᱟᱜ ᱠᱟᱱᱟ, ᱟᱨ ᱡᱚᱱᱚᱜᱚᱱᱟᱜ ᱢᱤᱫᱴᱮᱡ ᱜᱮ ᱵᱤক্ষᱳᱵᱷ ᱠᱟᱱ ᱛᱟᱞᱮᱭᱟ ᱡᱮ ᱠᱟᱞᱯᱤᱴ ᱢᱚᱱᱳᱡᱽ ᱯᱟᱞᱟᱜ ᱯᱷᱟᱹᱥᱤ ᱡᱟᱛᱮ ᱦᱩᱭᱩᱜ ᱛᱟᱭ ᱢᱟ, ᱚᱯᱚᱫᱟᱨᱛᱷᱚ ᱢᱚᱱᱳᱡᱽ ᱯᱟᱞ ᱥᱤᱠᱠᱷᱚᱠ, ᱩᱱᱤᱭᱟᱜ ᱯᱷᱟᱹᱥᱤ ᱡᱟᱛᱮ ᱦᱩᱭᱩᱜ ᱛᱟᱭ ᱢᱟ, ᱱᱚᱣᱟ ᱜᱮ ᱟᱞᱮᱭᱟᱜ ᱟᱱᱫᱳᱞᱚᱱ ᱠᱟᱱᱟ᱾ ᱟᱯᱮᱭᱟᱜ ᱯᱚᱨᱚᱵᱚᱨᱛᱤ ᱠᱟᱹᱢᱤ ᱦᱚᱨᱟ ᱪᱮᱫ ᱪᱮᱫ ᱥᱟᱯᱲᱟᱣ? ᱟᱞᱮᱭᱟᱜ ᱯᱚᱨᱚᱵᱚᱨᱛᱤ ᱠᱟᱹᱢᱤ ᱦᱚᱨᱟ ᱠᱟᱱᱟ, ᱟᱞᱮ ᱠᱤᱱᱛᱩ ᱯᱚᱨᱚᱵᱚᱨᱛᱤ ᱱᱚᱣᱟ ᱡᱩᱫᱤ ᱵᱟᱝ ᱦᱩᱭᱩᱜ ᱠᱷᱟᱱ ᱵᱨᱤᱦᱚᱛᱛᱚᱨ ᱟᱱᱫᱳᱞᱚᱱ ᱞᱮ ᱯᱷᱮᱰᱚᱜ ᱟᱞᱮ ᱮᱵᱚᱝ ᱠᱳᱞᱠᱟᱛᱟ ᱨᱟᱡᱽᱯᱚᱛᱷ ᱟᱞᱮ ᱠᱤᱱᱛᱩ ᱞᱮ ᱥᱛᱚᱵᱫᱷᱚ ᱜᱚᱫ ᱠᱟᱜᱼᱟ ᱮᱵᱚᱝ ᱨᱟᱡᱽᱡᱚᱯᱟᱞ ᱮᱵᱚᱝ ᱨᱟᱥᱴᱨᱚᱯᱚᱛᱤ ᱛᱮ ᱟᱞᱮ ᱠᱤᱱᱛᱩ ᱜᱚᱱᱚᱥᱟᱠᱠᱷᱚᱨ ᱵᱷᱟᱵᱮ ᱟᱞᱮ ᱠᱤᱱᱛᱩ ᱞᱮ ᱪᱟᱞᱟᱜ ᱟᱞᱮ᱾